ᱥᱟᱱᱟᱢ ᱫᱤᱥᱩᱣᱟᱹ ᱠᱚ ᱱᱚᱣᱟ ᱥᱟᱱᱛᱟᱲᱤ ᱱᱤᱭᱩᱡᱽ ᱯᱟᱦᱴᱟ ᱠᱷᱚᱱ ᱞᱟᱥᱟᱬᱦᱮᱫ ᱡᱚᱦᱟᱨ᱾ ᱱᱤᱛᱚᱜ ᱡᱟᱦᱟᱸ ᱥᱮᱴᱮᱨ ᱦᱩᱭ ᱟᱠᱟᱱᱟ ᱜᱤᱨᱤᱰᱤ ᱨᱮᱱᱟᱜ ᱯᱤᱨ ᱴᱟᱸᱰ, ᱱᱚᱣᱟ ᱡᱟᱦᱟᱸ ᱫᱚ ᱢᱟᱨᱟᱝ ᱵᱩᱨᱩ ᱢᱮᱱᱟᱜᱼᱟ, ᱚᱱᱮ ᱵᱚᱱ ᱧᱮᱞ ᱧᱟᱢᱮᱫ ᱜᱮᱭᱟ ᱢᱟᱨᱟᱝ ᱵᱩᱨᱩ, ᱚᱸᱰᱮ ᱡᱮᱱ ᱠᱚᱣᱟᱜ ᱚᱫᱷᱤᱠᱟᱨ ᱦᱩᱭ ᱟᱠᱟᱱᱟ, ᱢᱟᱱᱮ ᱡᱮᱱ ᱠᱚᱠᱚ ᱟᱹᱢᱨᱟᱹᱣ ᱟᱠᱟᱫᱼᱟ᱾ ᱚᱱᱟ ᱪᱮᱛᱟᱱ ᱴᱩᱭ ᱨᱮ ᱡᱮᱱ ᱠᱚᱣᱟᱜ ᱢᱚᱱᱫᱤᱨ ᱢᱮᱱᱟᱜᱼᱟ, ᱚᱱᱟ ᱟᱵᱚ ᱵᱚᱱ ᱨᱮᱡ ᱦᱚᱪᱚ ᱟᱠᱟᱱᱟ᱾ ᱛᱚ ᱚᱱᱟ ᱤᱫᱤ ᱠᱟᱛᱮ ᱱᱚᱰᱮ ᱵᱟᱹᱭᱥᱤ ᱠᱚᱠᱚ ᱫᱩᱲᱩᱵ ᱟᱠᱟᱱᱟ, ᱥᱚᱝᱥᱛᱷᱟ ᱠᱚᱠᱚ ᱫᱩᱲᱩᱵ ᱟᱠᱟᱱᱟ, ᱟᱵᱚᱨᱮᱱ ᱯᱟᱨᱜᱟᱱᱟ ᱵᱟᱵᱟ ᱠᱚᱠᱚ ᱦᱮᱡ ᱟᱠᱟᱱᱟ, ᱢᱟᱹᱡᱷᱤ ᱵᱟᱵᱟ ᱠᱚᱠᱚ ᱦᱮᱡ ᱟᱠᱟᱱᱟ᱾ ᱩᱱᱠᱩ ᱪᱮᱫ ᱠᱚ ᱵᱤᱪᱟᱹᱨ ᱟᱪᱟᱨ ᱟᱠᱟᱫᱼᱟ, ᱚᱱᱟ ᱢᱟ ᱚᱸᱰᱮ ᱜᱮ ᱴᱷᱤᱠᱟᱹᱜᱼᱟ ᱱᱟᱦᱟᱜ᱾ ᱱᱤᱛᱚᱜ ᱡᱟᱦᱟᱸᱭ ᱯᱟᱨᱜᱟᱱᱟ ᱵᱟᱵᱟᱭ ᱥᱮᱴᱮᱨ ᱟᱠᱟᱱᱟ ᱪᱟᱢᱯᱟ ᱫᱤᱥᱚᱢ ᱠᱷᱚᱱ, ᱪᱟᱢᱯᱟ ᱫᱤᱥᱚᱢ ᱠᱷᱚᱱ ᱯᱟᱨᱜᱟᱱᱟ ᱵᱟᱵᱟᱭ ᱥᱮᱴᱮᱨ ᱟᱠᱟᱱᱟ᱾ ᱢᱟ ᱮᱱᱠᱷᱟᱱ ᱯᱟᱨᱜᱟᱱᱟ ᱵᱟᱵᱟ, ᱡᱚᱦᱟᱨ ᱜᱮ᱾ ᱡᱚᱦᱟᱨ᱾ ᱟᱹᱵᱤᱱ ᱫᱚ ᱚᱠᱟ ᱫᱤᱥᱚᱢ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱪᱟᱢᱯᱟ ᱫᱤᱥᱚᱢ, ᱦᱟᱡᱟᱨᱤᱵᱟᱜᱽ, ᱡᱚ ᱟᱵᱚ ᱥᱤᱱᱫᱷᱩ ᱜᱷᱟᱴᱤ ᱥᱚᱵᱷᱭᱟᱛᱟ ᱠᱷᱚᱱ ᱦᱮᱡ ᱠᱟᱛᱮ ᱟᱵᱚ ᱱᱚᱰᱮ ᱜᱮᱵᱚᱱ ᱵᱟᱥᱟᱣ ᱠᱟᱱᱟ ᱟᱨ ᱱᱚᱰᱮ ᱠᱷᱚᱱ ᱜᱮ ᱜᱚᱴᱟ ᱫᱤᱥᱚᱢ ᱨᱮ ᱟᱵᱚ ᱥᱟᱱᱛᱟᱲ ᱦᱚᱲ ᱫᱚᱵᱚᱱ ᱯᱟᱥᱱᱟᱣ ᱠᱟᱱᱟ᱾ ᱚᱱᱟ ᱡᱟᱭᱜᱟ ᱨᱮᱱ ᱠᱟᱱᱟᱞᱤᱧ ᱟᱹᱞᱤᱧ ᱫᱚ᱾ ᱚᱱᱟ ᱞᱟᱦᱟ ᱨᱮᱞᱤᱧ ᱠᱩᱞᱤ ᱵᱤᱱᱟ, ᱟᱹᱵᱤᱱᱟᱜ ᱧᱩᱛᱩᱢ ᱫᱚ? ᱥᱩᱫᱷᱤᱨ ᱵᱟᱥᱠᱮ, ᱪᱟᱢᱯᱟ ᱯᱟᱨᱜᱟᱱᱟ, ᱪᱟᱢᱯᱟ ᱫᱤᱥᱚᱢ᱾ ᱟᱪᱪᱷᱟ, ᱱᱚᱣᱟ ᱜᱤᱨᱤᱰᱤ ᱵᱤᱱ ᱦᱮᱡ ᱮᱱᱟ, ᱱᱚᱰᱮ ᱢᱟᱨᱟᱝ ᱵᱩᱨᱩ ᱥᱚᱝᱥᱛᱷᱟ ᱠᱚ ᱦᱚᱦᱚᱣᱟᱫ ᱵᱤᱱᱟ ᱥᱮ ᱚᱠᱚᱭ ᱠᱚᱠᱚ ᱦᱚᱦᱚᱣᱟᱫ ᱵᱤᱱᱟ? ᱢᱟᱨᱟᱝ ᱵᱩᱨᱩ ᱥᱚᱝᱥᱛᱷᱟ ᱠᱚ ᱦᱚᱦᱚᱣᱟᱫ ᱞᱤᱧ ᱛᱟᱦᱮᱱᱟ᱾ ᱚᱸᱰᱮ ᱠᱚ ᱢᱮᱛᱟᱫ ᱞᱤᱧᱟ ᱠᱤ ᱱᱚᱰᱮ ᱢᱟᱨᱟᱝ ᱵᱩᱨᱩ ᱵᱟᱧᱪᱟᱣ ᱵᱟᱵᱚᱫ ᱛᱮ ᱵᱤᱪᱟᱨ ᱵᱤᱢᱚᱨᱥ ᱞᱟᱹᱜᱤᱫ 2 ᱫᱤᱵᱚᱥᱤᱭᱚ ᱥᱮᱢᱤᱱᱟᱨ ᱢᱮᱱᱟᱜᱼᱟ, ᱚᱱᱟᱨᱮ ᱟᱹᱞᱤᱧ ᱦᱚᱸᱠᱚ ᱦᱚᱦᱚᱣᱟᱫ ᱞᱤᱧ ᱛᱟᱦᱮᱱᱟ, ᱟᱨᱞᱤᱧ ᱥᱮᱴᱮᱨ ᱟᱠᱟᱱᱟ ᱚᱱᱟ ᱞᱟᱹᱜᱤᱫ᱾ ᱱᱚᱰᱮ ᱪᱮᱫ ᱠᱚ ᱜᱟᱞᱢᱟᱨᱟᱣ ᱦᱩᱭᱱᱟ? ᱟᱹᱵᱤᱱᱟᱜ ᱡᱟᱦᱟᱱᱟᱜ ᱱᱚᱰᱮ ᱵᱤᱱ ᱞᱟᱹᱭ ᱟᱠᱟᱫᱼᱟ, ᱪᱮᱠᱟ ᱵᱚᱱ ᱵᱟᱧᱪᱟᱣ ᱫᱟᱲᱮᱭᱟᱜᱼᱟ, ᱚᱱᱟ ᱠᱚ ᱫᱤᱥ ᱦᱩᱫᱤᱥ ᱵᱤᱱ ᱮᱢ ᱟᱠᱟᱫ ᱠᱚᱣᱟ? ᱥᱮ ᱱᱤᱛᱚᱜ ᱟᱹᱵᱤᱱ ᱪᱮᱫ ᱠᱚᱵᱤᱱ ᱢᱮᱱᱮᱫᱼᱟ ᱚᱱᱟ ᱤᱫᱤ ᱠᱟᱛᱮ? ᱢᱟᱨᱟᱝ ᱵᱩᱨᱩ ᱫᱚ ᱟᱵᱚ ᱥᱟᱱᱛᱟᱲ ᱦᱚᱲ ᱠᱚᱣᱟᱜ ᱫᱚ ᱢᱟᱨᱟᱝ ᱵᱚᱸᱜᱟ ᱠᱟᱱᱟ᱾ ᱱᱚᱰᱮ ᱠᱷᱚᱱ ᱜᱮ ᱟᱵᱚᱣᱟᱜ ᱩᱛᱯᱚᱛᱤ ᱫᱚ ᱦᱩᱭ ᱠᱟᱱᱟ, ᱢᱟᱨᱟᱝ ᱵᱩᱨᱩ ᱠᱷᱚᱱ ᱜᱮ᱾ ᱟᱨ ᱱᱤᱛᱚᱜ ᱱᱚᱣᱟ ᱢᱟᱨᱟᱝ ᱵᱩᱨᱩ ᱨᱮ ᱡᱟᱭᱮᱱ ᱢᱟᱨᱣᱟᱲᱤ, ᱚᱠᱚᱭ ᱫᱚ ᱵᱷᱟᱨᱚᱛ ᱫᱤᱥᱚᱢ ᱨᱮᱱ ᱦᱚᱸ ᱵᱟᱝ ᱠᱟᱱᱟ ᱠᱚ, ᱟᱨ ᱱᱚᱰᱮ ᱦᱮᱡ ᱠᱟᱛᱮ ᱱᱚᱣᱟ ᱠᱚ ᱠᱟᱵᱽᱡᱟ ᱠᱮᱫᱟ᱾ ᱟᱨ ᱱᱤᱛᱚᱜ ᱟᱵᱚ ᱥᱟᱱᱛᱟᱲ ᱦᱚᱲ ᱠᱚᱫᱚ ᱱᱚᱰᱮ ᱠᱷᱚᱱ ᱠᱚ ᱞᱟᱜᱟᱭᱮᱫ ᱵᱚᱱᱟ᱾ ᱱᱩᱠᱩ ᱠᱚ ᱢᱮᱱ ᱮᱫᱟ ᱠᱤ ᱟᱯᱮᱭᱟᱜ ᱫᱚ ᱱᱚᱣᱟ ᱫᱚ ᱵᱟᱝ ᱠᱟᱱᱟ, ᱱᱚᱣᱟ ᱫᱚ ᱟᱞᱮᱭᱟᱜ ᱠᱟᱱᱟ᱾ ᱟᱫᱚ ᱚᱱᱟᱛᱮ ᱱᱚᱰᱮ 2 ᱫᱤᱵᱚᱥᱤᱭᱚ ᱥᱮᱢᱤᱱᱟᱨ ᱠᱚ ᱫᱚᱦᱚ ᱟᱠᱟᱫ ᱛᱟᱦᱮᱱᱟ, ᱫᱚᱦᱚ ᱟᱠᱟᱫᱟ ᱢᱟᱨᱟᱝ ᱵᱩᱨᱩ ᱥᱚᱝᱥᱛᱷᱟᱱ᱾ ᱟᱨ ᱚᱱᱟ ᱵᱤᱪᱟᱨ ᱵᱤᱢᱚᱨᱥ ᱞᱟᱹᱜᱤᱫ ᱜᱮ ᱥᱮᱴᱮᱨ ᱟᱠᱟᱱᱟᱹᱧ᱾ ᱱᱚᱣᱟ ᱨᱮᱜᱮ ᱟᱯᱮ ᱡᱚᱛᱚ ᱠᱚᱯᱮ ᱥᱮᱴᱮᱨ ᱟᱠᱟᱱᱟ᱾ ᱟᱨ ᱱᱚᱰᱮ ᱜᱟᱞᱢᱟᱨᱟᱣ ᱦᱩᱭᱱᱟ ᱠᱤ ᱢᱟᱨᱟᱝ ᱵᱩᱨᱩ ᱟᱵᱚ ᱪᱮᱫ ᱞᱮᱠᱟ ᱵᱚᱱ ᱵᱟᱧᱪᱟᱣᱟ᱾ ᱟᱨ ᱢᱟᱨᱟᱝ ᱵᱩᱨᱩ ᱵᱟᱧᱪᱟᱣ ᱠᱟᱛᱮ ᱟᱵᱚ ᱦᱚᱲ ᱥᱟᱱᱛᱟᱲ ᱥᱚᱢᱟᱡᱽ ᱨᱮᱭᱟᱜ ᱟᱹᱨᱤᱪᱟᱹᱞᱤ, ᱵᱷᱟᱥᱟ, ᱥᱚᱝᱥᱠᱨᱤᱛᱤ, ᱨᱤᱛᱤ ᱨᱮᱣᱟᱡᱽ, ᱟᱜᱟᱨ ᱢᱟᱨᱟᱝ ᱵᱩᱨᱩ ᱢᱮᱱᱟᱜᱼᱟ ᱢᱮᱱᱠᱷᱟᱱ ᱟᱵᱚ ᱢᱮᱱᱟᱜ ᱵᱚᱱᱟ, ᱟᱨ ᱵᱟᱹᱱᱩᱜᱼᱟ ᱢᱮᱱᱠᱷᱟᱱ ᱟᱵᱚ ᱵᱟᱹᱱᱩᱜ ᱵᱚᱱᱟ᱾ ᱪᱮᱫᱟᱜ ᱡᱮ ᱟᱵᱚ ᱡᱟᱦᱟᱸ ᱨᱮᱜᱮ ᱱᱤᱛᱚᱜ ᱵᱚᱱ ᱵᱚᱸᱜᱟᱜᱼᱟ, ᱡᱟᱦᱟᱸ ᱨᱮᱜᱮ ᱵᱚᱱ ᱵᱚᱸᱜᱟᱜᱼᱟ, ᱢᱮᱱᱠᱷᱟᱱ ᱮᱛᱚᱦᱚᱵ ᱨᱮᱫᱚ ᱟᱵᱚ ᱫᱚᱵᱚᱱ ᱢᱟᱨᱟᱝ ᱵᱩᱨᱩ ᱜᱮᱵᱚᱱ ᱡᱚᱦᱟᱨᱮᱭᱟ, ᱚᱸᱰᱮ ᱠᱷᱚᱱ ᱜᱮᱵᱚᱱ ᱮᱦᱚᱵᱟ᱾ ᱟᱨ ᱱᱤᱛᱚᱜ ᱢᱟᱨᱟᱝ ᱵᱩᱨᱩ ᱟᱵᱚ ᱛᱟᱞᱟ ᱠᱷᱚᱱ ᱪᱷᱟᱹᱯᱤ ᱞᱮᱱᱠᱷᱟᱱ, ᱟᱫ ᱞᱮᱱᱠᱷᱟᱱ, ᱟᱵᱚ ᱥᱟᱱᱛᱟᱲ ᱫᱚ ᱪᱮᱫ ᱞᱮᱠᱟ ᱵᱚᱱ ᱛᱟᱦᱮᱱᱟ? ᱟᱫᱚ ᱚᱱᱟ ᱞᱟᱹᱜᱤᱫ ᱜᱮ ᱛᱮᱦᱮᱧ ᱴᱷᱳᱥ ᱵᱟᱹᱭᱴᱷᱟᱹᱠ ᱟᱨ ᱱᱤᱨᱱᱚᱭ ᱛᱟᱦᱮᱸ ᱞᱮᱱᱟ, ᱟᱨ ᱦᱩᱭᱩᱜ ᱠᱟᱱ ᱜᱮᱭᱟ, ᱟᱨ ᱢᱮᱱᱟᱜᱼᱟ᱾ ᱟᱨ ᱱᱤᱨᱱᱚᱭ ᱠᱟᱛᱮ ᱱᱚᱰᱮ ᱠᱷᱚᱱ ᱞᱮ ᱪᱟᱞᱟᱜᱼᱟ ᱠᱤ ᱢᱟᱨᱟᱝ ᱵᱩᱨᱩ ᱫᱚ ᱡᱟᱦᱟᱸ ᱞᱮᱠᱟᱛᱮ ᱟᱵᱚ ᱡᱚ ᱯᱟᱨᱥᱱᱟᱛᱷ ᱠᱟᱫᱟ ᱠᱚ, ᱚᱱᱟ ᱦᱚᱸ ᱵᱟᱝ, ᱟᱵᱚᱣᱟᱜ ᱢᱟᱨᱟᱝ ᱵᱩᱨᱩ ᱦᱩᱭᱩᱜ ᱪᱟᱦᱤᱭᱮ, ᱡᱚ 1885 ᱨᱮᱭᱟᱜ ᱜᱟᱡᱮᱴ ᱨᱮᱦᱚᱸ ᱢᱮᱱᱟᱜᱼᱟ, ᱟᱨ 1910-11 ᱨᱮᱭᱟᱜ ᱜᱟᱡᱮᱴ ᱨᱮᱦᱚᱸ ᱢᱟᱨᱟᱝ ᱵᱩᱨᱩ ᱵᱟᱵᱚᱫ ᱛᱮ ᱢᱮᱱᱟᱜᱼᱟ, ᱪᱟᱢᱯᱟ ᱫᱤᱥᱚᱢ ᱵᱟᱵᱚᱫ ᱛᱮ ᱢᱮᱱᱟᱜᱼᱟ, ᱟᱨ ᱟᱵᱚ ᱢᱮᱱᱟᱜᱼᱟ, ᱨᱟᱡᱽᱨᱟᱯᱯᱟ, ᱞᱩᱜᱩ ᱵᱩᱨᱩ, ᱜᱷᱟᱱᱴᱟ ᱵᱟᱲᱤ, ᱱᱚᱣᱟ ᱠᱚ ᱟᱵᱚᱣᱟᱜ ᱜᱟᱡᱮᱴ ᱨᱮ ᱚᱞ ᱠᱟᱱᱟ, ᱢᱮᱱᱠᱷᱟᱱ ᱟᱵᱚ ᱫᱚᱵᱚᱱ ᱛᱟᱭᱚᱢᱚᱜ ᱠᱟᱱᱟ᱾ ᱟᱹᱰᱤ ᱦᱟᱦᱟᱲᱟ ᱨᱮᱭᱟᱜ ᱠᱟᱛᱷᱟ ᱠᱟᱱᱟ᱾ ᱟᱪᱪᱷᱟ, ᱨᱟᱡᱽᱨᱟᱯᱯᱟ ᱨᱮᱱᱟᱜ ᱠᱟᱛᱷᱟ ᱵᱤᱱ ᱠᱮᱜᱼᱟ, ᱚᱸᱰᱮ ᱦᱚᱸ ᱟᱸᱡᱚᱢ ᱟᱠᱟᱱᱟ ᱡᱮ ᱚᱱᱟ ᱦᱚᱸ ᱠᱚ ᱟᱹᱢᱨᱟᱹᱣᱮᱜᱼᱟ, ᱚᱱᱟ ᱦᱚᱸ ᱵᱚᱱ ᱮᱲᱮ ᱦᱚᱪᱚᱜ ᱠᱟᱱᱟ, ᱛᱤ ᱠᱷᱚᱱ ᱵᱟᱦᱨᱮᱜ ᱠᱟᱱᱟ᱾ ᱮᱱᱠᱷᱟᱱ ᱱᱚᱝᱠᱟ ᱜᱮ ᱡᱩᱫᱤ ᱜᱚᱴᱟ ᱵᱚᱱ ᱵᱟᱦᱨᱮ ᱤᱫᱤᱜᱼᱟ, ᱮᱱᱠᱷᱟᱱ ᱚᱱᱟ ᱪᱤᱠᱟᱹ ᱛᱮᱵᱚᱱ ᱵᱟᱧᱪᱟᱣ ᱫᱚᱦᱚᱭᱟ? ᱪᱤᱠᱟᱹ ᱚᱱᱟ ᱵᱚᱱ ᱟᱹᱜᱩ ᱨᱩᱣᱟᱹᱲᱟ? ᱡᱮᱢᱚᱱ ᱱᱚᱣᱟ ᱢᱟᱨᱟᱝ ᱵᱩᱨᱩ ᱵᱟᱧᱪᱟᱣ ᱵᱟᱹᱭᱥᱤ ᱠᱚ ᱢᱮᱱᱟᱜᱼᱟ, ᱟᱹᱰᱤ ᱟᱢᱫᱟ ᱵᱟᱹᱭᱥᱤ ᱠᱚ ᱢᱮᱱᱟᱜᱼᱟ᱾ ᱩᱱᱠᱩ ᱢᱟᱠᱚ ᱠᱟᱹᱢᱤ ᱠᱟᱱ ᱜᱮᱭᱟ᱾ ᱱᱤᱛᱚᱜ ᱢᱮᱱᱠᱷᱟᱱ ᱱᱚᱰᱮ ᱡᱟᱦᱟᱸ ᱠᱚ ᱜᱟᱞᱢᱟᱨᱟᱣ ᱠᱮᱜᱼᱟ, ᱥᱟᱢᱟᱡᱤᱠ ᱥᱟᱶᱛᱟ ᱨᱮᱱ ᱦᱚᱲ ᱜᱮ ᱱᱚᱣᱟ ᱫᱚᱠᱚ ᱵᱟᱧᱪᱟᱣ ᱫᱟᱲᱮᱭᱟᱜᱼᱟ, ᱡᱟᱦᱟᱸᱭ ᱥᱚᱝᱥᱛᱷᱟ ᱫᱚ ᱵᱟᱠᱚ ᱵᱟᱧᱪᱟᱣ ᱫᱟᱲᱮᱭᱟᱜᱼᱟ᱾ ᱱᱚᱣᱟ ᱨᱮ ᱛᱤᱱᱟᱹᱜ ᱥᱟᱹᱨᱤ ᱟᱹᱵᱤᱱᱟᱜ ᱯᱟᱹᱛᱭᱟᱹᱣ ᱢᱮᱱᱟᱜᱼᱟ? ᱫᱮᱠᱷᱤᱭᱮ, ᱢᱟᱨᱟᱝ ᱫᱚ ᱥᱚᱢᱟᱡᱽ ᱢᱮᱱᱟᱜᱼᱟ, ᱟᱨ ᱥᱚᱢᱟᱡᱽ ᱢᱮᱱᱟᱜᱼᱟ ᱛᱚᱵᱮ ᱟᱵᱚ ᱢᱮᱱᱟᱜ ᱵᱚᱱᱟ᱾ ᱟᱨ ᱥᱚᱝᱥᱛᱷᱟ ᱫᱚ ᱥᱚᱨᱠᱟᱨᱤ ᱥᱚᱝᱥᱛᱷᱟᱱ ᱠᱟᱱᱟ, ᱚᱠᱚᱭ ᱥᱚᱢᱟᱡᱽ ᱨᱮᱭᱟᱜ ᱫᱚ ᱵᱟᱝ ᱠᱟᱱᱟ᱾ ᱟᱨ ᱡᱟᱵ ᱛᱟᱠ ᱥᱚᱢᱟᱡᱽ ᱨᱮᱱ ᱦᱚᱲ ᱵᱟᱠᱚ ᱦᱤᱡᱩᱜᱼᱟ, ᱛᱚ ᱥᱚᱝᱥᱛᱷᱟ ᱫᱚ ᱠᱟᱹᱵᱷᱤ ᱵᱟᱭ ᱵᱟᱧᱪᱟᱣ ᱫᱟᱲᱮᱭᱟᱜᱼᱟ, ᱢᱟᱨᱟᱝ ᱵᱩᱨᱩ ᱭᱟ ᱞᱩᱜᱩ ᱵᱩᱨᱩ ᱭᱟ ᱨᱟᱡᱽᱨᱟᱯᱯᱟ᱾ ᱟᱨ ᱟᱵᱮᱱ ᱡᱮ ᱵᱮᱱ ᱠᱩᱞᱤ ᱠᱮᱫ ᱞᱤᱧᱟ ᱱᱤᱛᱚᱜ ᱠᱤ ᱨᱟᱡᱽᱨᱟᱯᱯᱟ ᱦᱚᱸ ᱟᱵᱚᱣᱟᱜ ᱜᱮ ᱛᱟᱦᱮᱸ ᱠᱟᱱᱟ᱾ ᱟᱵᱚ ᱫᱚ ᱱᱚᱣᱟ ᱫᱷᱟᱹᱨᱛᱤ ᱨᱮ ᱛᱮᱦᱮᱧ ᱵᱚᱱ ᱡᱚᱱᱚᱢ ᱟᱠᱟᱱᱟ, ᱢᱮᱱᱠᱷᱟᱱ ᱟᱵᱚ ᱫᱚ ᱡᱟᱝ ᱵᱟᱦᱟ ᱵᱚᱱ ᱟᱹᱛᱩᱭᱟ᱾ ᱟᱫᱚ ᱡᱟᱝ ᱵᱟᱦᱟ ᱫᱚ ᱚᱠᱟ ᱨᱮᱵᱚᱱ ᱟᱹᱛᱩᱭᱟ? ᱡᱟᱝ ᱵᱟᱦᱟ ᱟᱹᱛᱩ ᱭᱟ ᱛᱩᱯᱩᱱᱮ ᱜᱷᱟᱴ ᱢᱟ ᱨᱟᱡᱽᱨᱟᱯᱯᱟ ᱠᱟᱱ ᱜᱮ᱾ ᱟᱫᱚ ᱚᱱᱟ ᱱᱤᱛᱚᱜ ᱠᱚ ᱨᱮᱡ ᱠᱮᱫ ᱵᱚᱱᱟ, ᱛᱚᱵᱮ ᱟᱵᱚ ᱜᱚᱡ ᱞᱮᱱᱠᱷᱟᱱ ᱡᱟᱝ ᱵᱟᱦᱟ ᱫᱚ ᱚᱠᱟ ᱨᱮᱵᱚᱱ ᱟᱹᱛᱩᱭᱟ? ᱢᱟᱥᱮ ᱛᱮᱦᱮᱧ ᱥᱚᱢᱟᱡᱽ ᱨᱮᱱ ᱦᱚᱲ ᱠᱚ ᱞᱟᱹᱭ ᱢᱟ, ᱭᱟ ᱥᱚᱝᱥᱛᱷᱟ ᱨᱮᱱ ᱦᱚᱲ ᱠᱚ ᱞᱟᱹᱭ ᱢᱟ, ᱡᱟᱦᱟᱸ ᱨᱮᱵᱚᱱ ᱟᱹᱛᱩ ᱫᱟᱲᱮᱭᱟᱜᱼᱟ? ᱢᱮᱱᱠᱷᱟᱱ ᱞᱤᱧ ᱟᱸᱡᱚᱢᱮᱜᱼᱟ ᱱᱤᱛᱚᱜ ᱦᱚᱸ ᱪᱟᱞᱟᱣ ᱫᱚᱠᱚ ᱪᱟᱞᱟᱜ ᱠᱟᱱ ᱜᱮᱭᱟ, ᱚᱸᱰᱮ ᱠᱚ ᱥᱮᱱᱚᱜ ᱠᱟᱱ ᱜᱮᱭᱟ, ᱡᱟᱝ ᱵᱟᱦᱟ ᱠᱚ ᱟᱹᱛᱩᱭᱮᱫ ᱜᱮᱭᱟ᱾ ᱟᱫᱚ ᱚᱠᱟ ᱞᱮᱠᱟ ᱠᱚ ᱟᱹᱛᱩᱭᱟ, ᱛᱤᱱ ᱢᱟᱨᱟᱝ ᱴᱷᱟᱶ ᱠᱚ ᱮᱢ ᱟᱠᱟᱫ ᱵᱚᱱᱟ? ᱟᱵᱚ ᱡᱟᱝ ᱵᱟᱦᱟ ᱫᱚ ᱫᱟᱢᱳᱫᱚᱨ ᱜᱟᱰᱟ ᱨᱮᱵᱚᱱ ᱟᱹᱛᱩᱭᱟ, ᱭᱟ ᱱᱟᱹᱭ ᱜᱟᱰᱟ ᱡᱮᱵᱚᱱ ᱢᱮᱱᱫᱟ, ᱱᱟᱹᱭ ᱜᱟᱰᱟ ᱨᱮᱵᱚᱱ ᱟᱹᱛᱩᱭᱟ᱾ ᱢᱮᱱᱠᱷᱟᱱ ᱱᱟᱹᱭ ᱠᱷᱚᱱ ᱪᱮᱛᱟᱱ ᱡᱚ ᱵᱷᱮᱲᱟ ᱱᱚᱫᱤ ᱟᱨ ᱱᱟᱹᱭ ᱜᱟᱰᱟ ᱡᱚ ᱫᱩᱞᱢᱩᱡ ᱢᱮᱱᱟᱜᱼᱟ, ᱚᱸᱰᱮ ᱢᱟ ᱩᱱᱠᱩ ᱪᱷᱤᱱ ᱢᱚᱥᱛᱤᱠᱟ ᱤᱭᱟᱹ ᱠᱚ ᱢᱚᱱᱫᱤᱨ ᱠᱚ ᱵᱮᱱᱟᱣ ᱠᱮᱫᱟ᱾ ᱟᱨ ᱟᱵᱚ ᱢᱟ ᱢᱤᱫᱴᱮᱡ ᱦᱮᱱᱟᱜᱼᱟ, ᱚᱱᱟ ᱠᱷᱚᱱ ᱯᱩᱨᱟᱹᱵ ᱱᱟᱠᱷᱟ ᱨᱮ ᱰᱮᱜ ᱰᱮᱜ ᱢᱮᱱᱟᱜ ᱛᱟᱵᱚᱱᱟ᱾ ᱟᱫᱚ ᱚᱸᱰᱮ ᱜᱮ ᱟᱵᱚ ᱫᱚᱵᱚᱱ ᱵᱚᱸᱜᱟ ᱵᱩᱨᱩᱜ ᱠᱟᱱᱟ᱾ ᱟᱫᱚ ᱟᱵᱚ ᱢᱟ ᱚᱱᱟ ᱡᱟᱭᱜᱟ ᱨᱮ ᱵᱚᱱ ᱛᱩᱯᱩᱭᱮᱫ ᱠᱟᱱ ᱛᱟᱦᱮᱱᱟ, ᱚᱱᱟ ᱢᱟ ᱱᱤᱛ ᱢᱟ ᱩᱱᱠᱩ ᱠᱚ ᱢᱚᱱᱫᱤᱨ ᱠᱚ ᱵᱮᱱᱟᱣ ᱠᱮᱫᱟ᱾ ᱟᱫᱚ ᱱᱤᱛᱚᱜ ᱢᱟᱵᱚᱱ ᱞᱟᱛᱟᱨ ᱥᱮᱫ, ᱜᱟᱰᱟ ᱥᱮᱫ ᱵᱚᱱ ᱦᱮᱱᱟ, ᱫᱟᱨᱦᱟ ᱥᱮᱫ᱾ ᱮᱱᱠᱷᱟᱱ ᱞᱩᱜᱩ ᱵᱩᱨᱩ, ᱨᱟᱡᱽ ᱨᱟᱯᱯᱟ, ᱢᱟᱨᱟᱝ ᱵᱩᱨᱩ, ᱱᱚᱣᱟ ᱟᱥᱚᱞ ᱟᱥᱚᱞᱟᱜ ᱜᱮᱠᱚ ᱨᱮᱡᱮᱫ ᱵᱚᱱ ᱫᱚ᱾ ᱮᱱᱠᱷᱟᱱ ᱟᱵᱚ ᱥᱟᱶᱛᱟ ᱨᱮᱱᱟᱜ ᱫᱚ, ᱟᱵᱚ ᱥᱟᱱᱛᱟᱲ ᱡᱟᱦᱟᱸ ᱢᱮᱱᱟᱜ ᱵᱚᱱᱟ, ᱥᱟᱱᱛᱟᱲ ᱟᱹᱫᱤᱵᱟᱹᱥᱤ ᱡᱟᱦᱟᱸᱭ ᱢᱮᱱᱟᱜ ᱵᱚᱱᱟ, ᱟᱵᱚᱣᱟᱜ ᱥᱟᱶᱛᱟ ᱱᱚᱣᱟ ᱰᱩᱵᱩᱡ ᱞᱮᱱᱠᱷᱟᱱ, ᱚᱱᱟ ᱵᱟᱵᱚᱱ ᱵᱟᱧᱪᱟᱣ ᱫᱟᱲᱮᱭᱟᱜ ᱠᱷᱟᱱ ᱟᱵᱚ ᱫᱚ ᱵᱟᱵᱚᱱ ᱛᱟᱦᱮᱸ ᱫᱟᱲᱮᱭᱟᱜᱼᱟ᱾ ᱱᱚᱣᱟ ᱵᱤᱱ ᱯᱟᱹᱛᱭᱟᱹᱜ ᱠᱟᱱᱟ? ᱮᱠᱫᱚᱢ ᱤᱧ ᱯᱟᱹᱛᱭᱟᱹᱜ ᱠᱟᱱ ᱜᱮᱭᱟ᱾ ᱟᱵᱮᱱᱟᱜ ᱠᱟᱛᱷᱟ ᱮᱠᱫᱚᱢ ᱯᱩᱨᱟᱹᱧ ᱯᱟᱹᱛᱭᱟᱹᱜ ᱠᱟᱱ ᱜᱮᱭᱟ᱾ ᱡᱟᱵ ᱛᱟᱠ ᱟᱵᱚ ᱢᱟᱨᱟᱝ ᱵᱩᱨᱩ ᱵᱟᱝ ᱛᱟᱦᱮᱱᱟ, ᱪᱮᱫ ᱞᱮᱠᱟ ᱛᱮᱵᱚᱱ ᱵᱚᱸᱜᱟ ᱵᱩᱨᱩᱜᱼᱟ? ᱡᱚᱦᱟᱨ ᱢᱟᱨᱟᱝ ᱵᱩᱨᱩ, ᱥᱤᱧ ᱪᱟᱸᱫᱚ, ᱧᱤᱫᱟᱹ ᱪᱟᱸᱫᱚ, ᱱᱟᱹᱭ ᱯᱟᱨᱚᱢ, ᱜᱟᱰᱟ ᱯᱟᱨᱚᱢ, ᱪᱮᱫ ᱞᱮᱠᱟ ᱵᱚᱱ ᱵᱟᱠᱷᱮᱲᱟ ᱢᱟᱨᱟᱝ ᱵᱩᱨᱩ ᱟᱫ ᱞᱮᱱᱠᱷᱟᱱ? ᱮᱱᱠᱷᱟᱱ ᱟᱹᱵᱤᱱ ᱯᱟᱦᱴᱟ ᱠᱷᱚᱱ ᱡᱟᱦᱟᱱᱟᱜ ᱩᱯᱟᱹᱭ ᱞᱟᱹᱭ ᱵᱤᱱ᱾ ᱩᱯᱟᱹᱭ ᱫᱚ ᱱᱚᱣᱟ ᱜᱮ ᱢᱮᱱᱟᱜᱼᱟ, ᱡᱚᱛᱚ ᱥᱟᱱᱛᱟᱲ ᱦᱚᱯᱚᱱ ᱟᱨ ᱟᱹᱫᱤᱵᱟᱹᱥᱤ ᱦᱚᱯᱚᱱ ᱢᱟᱨᱟᱝ ᱵᱩᱨᱩ, ᱞᱩᱜᱩ ᱵᱩᱨᱩ ᱟᱨ ᱨᱟᱡᱽ ᱨᱟᱯᱯᱟ ᱞᱟᱹᱜᱤᱫ ᱮᱠᱡᱩᱴ ᱦᱚ ᱠᱟᱛᱮ ᱜᱮᱵᱚᱱ ᱛᱟᱯᱟᱢᱟ᱾ ᱮᱠᱮᱱ ᱢᱟᱨᱟᱝ ᱵᱩᱨᱩ ᱠᱷᱚᱱ ᱱᱚᱰᱮ ᱫᱮᱥ ᱵᱤᱫᱮᱥ ᱦᱟᱹᱵᱤᱡ ᱪᱮᱫ ᱞᱮᱠᱟ ᱟᱵᱚ ᱯᱨᱤᱵᱷᱤ ᱠᱟᱣᱩᱱᱥᱤᱞ ᱫᱷᱟᱹᱨᱤᱡ ᱠᱚ ᱪᱟᱞᱟᱣ ᱞᱮᱱᱟ ᱟᱵᱚᱨᱮᱱ ᱦᱚᱲ 1911 ᱨᱮ, ᱚᱱᱟ ᱞᱮᱠᱟ ᱟᱵᱚ ᱦᱚᱸ ᱱᱤᱛᱚᱜ ᱛᱟᱯᱟᱢ ᱦᱩᱭᱩᱜᱼᱟ, ᱛᱚᱵᱮ ᱜᱮ ᱵᱟᱧᱪᱟᱜᱼᱟ, ᱵᱟᱝᱠᱷᱟᱱ ᱵᱟᱵᱚᱱ ᱵᱟᱧᱪᱟᱜᱼᱟ ᱟᱨ ᱵᱟᱵᱚᱱ ᱵᱟᱧᱪᱟᱣ ᱫᱟᱲᱮᱭᱟᱜᱼᱟ᱾ ᱮᱱᱠᱷᱟᱱ ᱟᱹᱰᱤ ᱟᱹᱰᱤ ᱥᱟᱨᱦᱟᱣ ᱜᱚᱢᱠᱮ᱾ ᱮᱱᱠᱷᱟᱱ ᱱᱚᱣᱟ ᱯᱤᱨ ᱴᱟᱺᱰ ᱠᱷᱚᱱ ᱤᱧ ᱢᱟᱱᱚᱛᱟᱱ ᱫᱷᱚᱱᱚᱱᱡᱚᱭ ᱥᱚᱨᱮᱱ, ᱱᱚᱣᱟ ᱥᱟᱱᱛᱟᱲᱤ ᱱᱤᱭᱩᱡᱽ ᱯᱟᱦᱴᱟ ᱠᱷᱚᱱᱤᱧ ᱨᱚᱲ ᱠᱮᱫᱟ᱾ ᱟᱨ ᱱᱩᱭ ᱢᱟᱹᱡᱷᱤ, ᱢᱟᱱᱮ ᱯᱟᱨᱜᱟᱱᱟ ᱵᱟᱵᱟ ᱡᱟᱦᱟᱸᱭ ᱢᱮᱱᱟᱜ ᱟᱠᱟᱫᱮᱭᱟ ᱪᱟᱢᱯᱟ ᱫᱤᱥᱚᱢ ᱨᱤᱱᱤᱡ, ᱩᱱᱤ ᱦᱚᱸ ᱟᱹᱰᱤ ᱟᱹᱰᱤ ᱥᱟᱨᱦᱟᱣ ᱤᱧ ᱮᱢᱟᱭ ᱠᱟᱱᱟ᱾ ᱱᱚᱝᱠᱟᱱ ᱠᱟᱛᱷᱟᱭ ᱞᱟᱹᱭ ᱠᱟᱛᱮ ᱱᱚᱣᱟ ᱪᱮᱠᱟ ᱛᱮᱵᱚᱱ ᱵᱟᱧᱪᱟᱣᱟ ᱱᱚᱣᱟ ᱢᱟᱨᱟᱝ ᱵᱩᱨᱩ, ᱚᱱᱟ ᱤᱫᱤ ᱠᱟᱛᱮ ᱦᱚᱸ ᱟᱭᱢᱟ ᱠᱟᱛᱷᱟᱭ ᱞᱟᱹᱭ ᱠᱮᱜᱼᱟ᱾ ᱢᱟ ᱮᱱᱠᱷᱟᱱ ᱥᱟᱱᱟᱢ ᱠᱚᱜᱮ ᱞᱟᱥᱟᱬᱦᱮᱫ ᱡᱚᱦᱟᱨ᱾